ᱯᱟᱹᱨᱥᱤ ᱡᱤᱛᱠᱟᱹᱨ ᱢᱟᱦᱟ ᱫᱤᱥᱟᱹᱛᱮ ᱚᱱᱚᱬᱦᱮ ᱥᱟᱱᱛᱟᱲᱤ᱾ ᱚᱱᱚᱬᱦᱤᱭᱟᱹ ᱢᱟᱱ ᱚᱱᱚᱞ ᱦᱮᱢᱵᱽᱨᱚᱢ᱾ ᱟᱲᱟᱝ ᱨᱮ ᱨᱮᱱᱩᱠᱟ ᱥᱚᱨᱮᱱ᱾ ᱥᱟᱱᱛᱟᱲᱤ, ᱟᱢᱟᱜ ᱥᱟᱦᱟᱣ ᱫᱟᱲᱮ ᱞᱟᱦᱟᱜ ᱦᱚᱨ ᱨᱮ ᱮᱢᱟᱫᱤᱧᱟᱭ ᱩᱫᱽᱜᱟᱹᱣ᱾ ᱩᱭᱦᱟᱹᱨᱤᱧ, ᱚᱱᱮ ᱛᱤᱱᱨᱮ ᱵᱟᱹᱪᱠᱟᱹᱨᱤ ᱵᱷᱟᱱᱰᱚ ᱛᱮ ᱩᱞᱟᱹᱴ ᱠᱟᱪᱷᱟᱲᱮᱱᱟ ᱥᱤᱧᱚᱛ ᱵᱷᱟᱨᱚᱛ ᱫᱤᱥᱚᱢ᱾ ᱞᱟᱸᱫᱩᱲᱮᱱᱟ, ᱫᱷᱟᱹᱥᱩᱲᱮᱱᱟ ᱪᱟᱹᱭ ᱪᱟᱢᱯᱟ ᱵᱟᱫᱚᱞᱤ ᱠᱚᱭᱰᱟ᱾ ᱥᱟᱱᱛᱟᱲᱤ, ᱟᱢ ᱫᱚ ᱩᱞᱟᱹᱴ ᱠᱟᱪᱷᱟᱲ ᱛᱟᱹᱠᱤᱡ ᱛᱟᱯᱟᱠᱤᱡ ᱠᱟᱛᱮ ᱞᱟᱯᱟ ᱞᱩᱯᱩ ᱪᱮᱬᱮ ᱞᱮᱠᱟ ᱞᱮᱴᱮᱵ ᱞᱮᱴᱮᱵ ᱦᱟᱹᱢᱵᱩᱜ ᱮᱱᱟ ᱵᱩᱨᱩ ᱫᱷᱟᱥᱱᱟ ᱡᱟᱦᱮᱨ ᱮᱨᱟᱣᱟᱜ ᱟᱧᱪᱟᱨ ᱫᱟᱱᱟᱝ ᱨᱮ᱾ ᱢᱟᱨᱟᱝ ᱵᱩᱨᱩ ᱡᱷᱟᱨᱱᱟ ᱫᱟᱜ ᱛᱮᱭ ᱡᱷᱤᱱᱟᱹᱣ ᱠᱮᱫᱟ ᱡᱤᱣᱤ᱾ ᱚᱠᱛᱚ ᱯᱟᱹᱨᱤᱜ ᱠᱟᱱᱟ, ᱯᱟᱞᱚᱴᱚᱜ ᱠᱟᱱᱟ ᱫᱷᱟᱹᱨᱛᱤ᱾ ᱟᱥᱢᱟᱱᱤ ᱨᱮ ᱤᱯᱤᱞ ᱟᱹᱪᱩᱨᱮ ᱵᱤᱦᱩᱨ᱾ ᱪᱟᱜ ᱫᱚᱭ ᱛᱷᱤᱨᱚᱜᱼᱟ ᱡᱤᱭᱚᱱ ᱪᱟᱨᱠᱷᱟ? ᱥᱟᱶᱦᱮᱫ ᱠᱟᱹᱨᱤᱜᱚᱞᱟᱜ ᱢᱟᱭᱟᱢ ᱠᱷᱚᱱ ᱞᱤᱸᱜᱤ ᱞᱮᱱ ᱥᱟᱶᱦᱮᱫ ᱡᱷᱟᱨᱱᱟ ᱛᱮ ᱦᱟᱨᱟᱭᱮᱱᱟᱢ, ᱵᱩᱨᱩᱭᱮᱱᱟᱢ ᱞᱤᱠ ᱞᱤᱠ ᱯᱟᱹᱨᱥᱤ ᱯᱚᱦᱟ, ᱟᱢ ᱫᱚ ᱥᱟᱱᱛᱟᱲᱤ᱾ ᱥᱮᱴᱮᱨᱮᱱᱟ ᱥᱟᱹᱜᱩᱱ ᱫᱤᱱ, 22 ᱰᱤᱥᱮᱢᱵᱚᱨ 2003᱾ ᱛᱟᱨᱠᱚᱭᱮᱱᱟ ᱥᱟᱺᱰᱤ ᱥᱤᱢᱟᱜ ᱠᱩᱠᱲᱩ ᱟᱲᱟᱝ, ᱥᱟᱦᱟᱭᱮᱱᱟ ᱧᱩᱛᱟᱹᱛ, ᱮᱦᱚᱵ ᱮᱱᱟ ᱱᱟᱣᱟ ᱛᱟᱲᱟᱢ᱾ ᱯᱩᱨᱩᱵ ᱱᱟᱠᱷᱟ ᱨᱮ ᱵᱮᱲᱟᱜ ᱯᱤᱨᱤᱞ ᱯᱤᱨᱤᱞ, ᱥᱤᱥᱤᱨ ᱡᱟᱹᱞᱤᱭᱟᱜ ᱞᱟᱸᱫᱟ ᱠᱷᱤᱞ ᱠᱷᱤᱞ᱾ ᱥᱟᱱᱛᱟᱲᱤ, ᱩᱱᱫᱚ ᱟᱢ ᱯᱟᱹᱨᱥᱤ ᱵᱟᱠᱷᱳᱞ ᱨᱮ ᱥᱟᱥᱟᱝ ᱥᱟᱹᱲᱤᱭᱟᱹᱛᱮ ᱫᱟᱹᱣᱲᱟᱹ ᱪᱮᱛᱟᱱ, ᱥᱚᱝᱵᱤᱫᱷᱟᱱ ᱨᱮᱭᱟᱜ ᱪᱷᱟᱢᱰᱟ ᱞᱟᱛᱟᱨ ᱨᱮ ᱛᱚᱞᱮᱱ, ᱛᱚᱯᱚᱞᱮᱱ ᱡᱤᱭᱚᱱ ᱥᱤᱠᱲᱤ᱾ ᱵᱟᱪᱚᱢ ᱛᱟᱦᱮᱱᱟ ᱫᱚ ᱫᱚ ᱦᱤᱨᱞᱟᱹ᱾ ᱡᱩᱨᱤᱢ ᱧᱟᱢᱟ ᱱᱟᱢ ᱦᱚᱸ ᱡᱟᱹᱛᱤ ᱥᱟᱱᱛᱟᱲ᱾ ᱡᱩᱨᱤᱢ ᱧᱟᱢᱟ ᱟᱢ ᱡᱟᱹᱛᱤ ᱥᱟᱱᱛᱟᱲ᱾